ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱜᱩᱱ ᱢᱟᱱᱟᱣ ᱥᱟᱶ ᱡᱚᱦᱟᱨ᱾ ᱤᱧ ᱜᱮ ᱵᱤᱫᱩ᱾ ᱛᱚ ᱫᱮᱞᱟ ᱵᱚᱱ, ᱛᱮᱦᱮᱧ ᱢᱤᱱᱟᱹᱧᱟ ᱡᱷᱟᱲᱠᱷᱚᱸᱰ ᱯᱚᱱᱚᱛ ᱫᱷᱟᱲ ᱫᱤᱥᱚᱢ ᱨᱮ, ᱡᱟᱦᱟᱸ ᱱᱚᱰᱮᱢ ᱧᱮᱞᱮᱜᱼᱟ ᱢᱟᱹᱡᱷᱤ ᱯᱟᱨᱜᱟᱱᱟ ᱢᱚᱦᱚᱞ ᱵᱟᱠᱷᱩᱞ᱾ ᱟᱨ ᱛᱮᱦᱮᱧ ᱱᱚᱣᱟ ᱯᱷᱟᱹᱜᱩᱱ ᱠᱷᱚᱵᱚᱨ ᱠᱟᱜᱚᱡᱽ ᱡᱟᱦᱟᱸ ᱯᱟᱛᱷᱟᱢ ᱠᱟᱱᱟ, ᱱᱚᱰᱮ ᱢᱮᱱᱟᱜ ᱠᱤᱱᱟ ᱯᱷᱟᱹᱜᱩᱱ ᱨᱤᱱᱤᱡ ᱥᱟᱯᱲᱮᱫ ᱠᱤᱱᱟ ᱢᱟᱹᱭ ᱥᱩᱨᱩᱠᱩᱱᱤ ᱢᱩᱨᱢᱩ, ᱟᱨ ᱱᱩᱠᱤᱱ ᱥᱟᱞᱟᱜ ᱵᱚ ᱜᱚᱞᱯᱷᱚᱭᱟ᱾ ᱥᱟᱱᱟᱢ ᱠᱚ ᱞᱟᱦᱟᱛᱮ ᱡᱚᱦᱟᱨ᱾ ᱢᱟᱥᱮ ᱵᱚ ᱞᱟᱹᱭᱟ, ᱛᱮᱦᱮᱧ ᱱᱚᱰᱮ ᱪᱮᱫ ᱥᱟᱛᱟᱢ ᱤᱫᱤ ᱠᱟᱛᱮ ᱱᱩᱱᱟᱹᱜ ᱥᱟᱸᱜᱮ ᱛᱮᱦᱮᱧ ᱥᱟᱱᱟᱢ ᱯᱚᱱᱚᱛ ᱠᱷᱚᱱᱟᱜ ᱜᱮ ᱜᱚᱢᱠᱮ ᱠᱚ ᱥᱮᱴᱮᱨ ᱟᱠᱟᱱᱟ, ᱚᱱᱟ ᱵᱤᱱ ᱞᱟᱹᱭ ᱥᱚᱫᱚᱨᱟ᱾ ᱪᱟᱞᱟᱣᱮᱱ ᱯᱷᱮᱵᱽᱨᱩᱣᱟᱨᱤ 15-16 ᱨᱮ ᱵᱟᱲᱟᱭ ᱜᱮᱭᱟ ᱵᱚᱱ ᱛᱚ ᱚᱞᱪᱤᱠᱤ ᱨᱮᱱᱟᱜ 100 ᱥᱮᱨᱢᱟ ᱫᱤᱞᱞᱤ ᱨᱮ ᱦᱩᱭ ᱞᱮᱱ ᱛᱟᱦᱮᱱᱟ᱾ ᱟᱫᱚ ᱚᱸᱰᱮ ᱢᱚᱦᱟᱢᱚᱦᱤᱢ ᱨᱟᱥᱴᱨᱚᱯᱚᱛᱤ ᱢᱩᱨᱢᱩ ᱛᱤᱠᱤᱱᱟᱜ ᱛᱤ ᱛᱮ ᱟᱵᱚᱣᱟᱜ ᱡᱟᱦᱟᱸ ᱥᱢᱟᱨᱚᱠᱤ ᱰᱟᱠ ᱴᱤᱠᱤᱴ ᱟᱨ ᱚᱱᱟ ᱥᱟᱶᱛᱮ ᱟᱵᱚᱣᱟᱜ ᱥᱢᱟᱨᱚᱠᱤ ᱠᱚᱭᱮᱱ, ᱡᱟᱦᱟᱸ ᱠᱚᱢᱮᱢᱳᱨᱮᱴᱤᱵᱷ ᱠᱚᱭᱮᱱ, ᱚᱱᱟ ᱠᱤᱱ ᱩᱰᱷᱟᱹᱣ ᱥᱟᱹᱜᱩᱱ ᱞᱮᱫᱟ᱾ ᱟᱫᱚ ᱚᱱᱟ ᱨᱮᱱᱟᱜ ᱜᱮ ᱛᱮᱦᱮᱧ ᱫᱚ ᱱᱚᱰᱮ ᱦᱟᱹᱴᱤᱧ ᱱᱟᱦᱟᱜ ᱱᱚᱰᱮ ᱚᱱᱟ ᱛᱟᱦᱮᱸ ᱠᱟᱱᱟ ᱱᱚᱣᱟ ᱟᱠᱷᱲᱟ ᱱᱟᱦᱟᱜ᱾ ᱟᱨ ᱚᱱᱟ ᱥᱟᱶᱛᱮ ᱟᱵᱚᱨᱮᱱ ᱡᱟᱦᱟᱸᱭ, ᱟᱞᱮ ᱱᱟᱦᱟᱜ ᱚᱱᱟ ᱚᱞᱪᱤᱠᱤ 100 ᱥᱮᱨᱢᱟ ᱨᱮ 100 ᱜᱚᱴᱟᱝ ᱦᱚᱲ ᱱᱟᱦᱟᱜ ᱞᱮ ᱱᱚᱣᱟ ᱢᱟᱹᱱ ᱥᱟᱨᱦᱟᱣ ᱠᱮᱫ ᱠᱚᱣᱟᱞᱮ ᱚᱞᱪᱤᱠᱤ 100 ᱥᱮᱨᱢᱟ ᱨᱮ᱾ ᱛᱚ ᱟᱫᱚ ᱡᱟᱦᱟᱸᱭ ᱠᱚ ᱱᱟᱦᱟᱜ ᱵᱟᱝ ᱠᱚ ᱥᱮᱴᱮᱨ ᱫᱟᱲᱮ ᱟᱠᱟᱫᱟ, ᱩᱱᱠᱩ ᱦᱚᱸᱞᱮ ᱥᱟᱨᱦᱟᱣ ᱫᱟᱨᱟᱢ ᱠᱮᱫ ᱠᱚᱣᱟ᱾ ᱟᱫᱚ ᱢᱟᱥᱮ ᱮᱱᱠᱷᱟᱱ ᱛᱮᱦᱮᱧ ᱱᱚᱣᱟ ᱚᱞᱪᱤᱠᱤ 100 ᱥᱮᱨᱢᱟ ᱞᱮᱵᱮᱫ ᱛᱤᱭᱳᱜ ᱠᱮᱜᱼᱟ, ᱟᱹᱰᱤ ᱨᱟᱹᱥᱠᱟᱹ ᱥᱟᱞᱟᱜ ᱜᱮ ᱯᱩᱨᱟᱹ ᱵᱷᱟᱨᱚᱛ ᱡᱟᱠᱟᱛ ᱨᱮᱜᱮ ᱥᱟᱱᱟᱢ ᱯᱚᱱᱚᱛ ᱨᱮ ᱢᱟᱱᱟᱣ ᱯᱟᱞᱟᱣ ᱠᱮᱜᱼᱟ ᱵᱚᱱ᱾ ᱢᱮᱱᱠᱷᱟᱱ ᱛᱮᱦᱮᱧ ᱚᱞᱪᱤᱠᱤ ᱛᱤᱱᱟᱹᱜ ᱦᱟᱹᱨᱤᱡ ᱞᱟᱦᱟ ᱟᱠᱟᱱᱟ, ᱱᱚᱣᱟ ᱠᱤᱪᱷᱩ ᱞᱟᱹᱭ ᱥᱚᱫᱚᱨᱟ᱾ ᱚᱞᱪᱤᱠᱤ ᱫᱚ ᱱᱤᱛᱚᱜ ᱫᱚ ᱟᱹᱰᱤ ᱜᱟᱱ ᱜᱮ ᱞᱟᱦᱟ ᱤᱫᱤ ᱠᱟᱱᱟ᱾ ᱟᱨ ᱱᱚᱣᱟ ᱨᱮᱱᱟᱜ ᱢᱟᱱᱮ ᱵᱟᱵᱚᱱ ᱞᱟᱹᱭ ᱫᱟᱲᱮᱭᱟᱜᱼᱟ ᱡᱮ ᱱᱚᱣᱟ ᱫᱚ ᱟᱨᱦᱚᱸ ᱞᱟᱦᱟ ᱫᱚᱨᱠᱟᱨ ᱠᱟᱱᱟ᱾ ᱡᱟᱦᱟᱸ ᱞᱮᱠᱟ ᱟᱵᱚᱣᱟᱜ ᱚᱞᱪᱤᱠᱤ ᱯᱷᱚᱱᱴ ᱰᱤᱡᱤᱴᱟᱞᱟᱭᱡᱮᱥᱚᱱ ᱦᱩᱭ ᱠᱟᱱᱟ, ᱣᱤᱠᱤᱯᱤᱰᱤᱭᱟ ᱠᱚᱨᱮ ᱟᱨ ᱜᱩᱜᱩᱞ ᱠᱚᱨᱮ ᱟᱵᱚᱣᱟᱜ ᱱᱚᱣᱟ ᱚᱞᱪᱤᱠᱤ ᱛᱮ ᱟᱵᱚ ᱡᱚᱛᱚ ᱠᱤᱪᱷᱩ ᱵᱚᱱ ᱵᱟᱲᱟᱭ ᱫᱟᱲᱮᱭᱟᱜ ᱠᱟᱱᱟ᱾ ᱟᱨ ᱥᱟᱶᱛᱮ ᱟᱵᱚᱣᱟᱜ ᱥᱮᱪᱮᱫ ᱨᱮ, ᱢᱟᱱᱮ ᱮᱰᱩᱠᱮᱥᱚᱱ ᱨᱮ ᱟᱵᱚ ᱚᱞᱪᱤᱠᱤ ᱛᱮ ᱵᱳᱭ ᱛᱮ ᱢᱟᱱᱮ ᱵᱚᱱ ᱯᱟᱲᱦᱟᱣ ᱫᱟᱲᱮᱭᱟᱜ ᱠᱟᱱᱟ᱾ ᱛᱚ ᱚᱱᱠᱟᱜᱮ ᱟᱨᱦᱚᱸ ᱟᱹᱰᱤᱜᱟᱱ ᱰᱮᱵᱷᱞᱚᱯᱢᱮᱱᱴ ᱞᱟᱹᱠᱛᱤᱜ ᱠᱟᱱᱟ᱾ ᱛᱚ ᱪᱚᱞᱚ ᱟᱸᱡᱚᱢ ᱠᱮᱜᱼᱟ ᱡᱟᱦᱟᱸ ᱟᱵᱚ ᱱᱮ ᱦᱟᱹᱞᱤ ᱨᱮᱜᱮ ᱵᱚᱱ ᱧᱮᱞ ᱞᱮᱜᱼᱟ, ᱡᱟᱦᱟᱸ ᱫᱚ 15 ᱟᱨ 16 ᱯᱷᱮᱵᱽᱨᱩᱣᱟᱨᱤ 2026 ᱦᱤᱞᱳᱜ, ᱡᱟᱦᱟᱸ ᱫᱚ ᱥᱟᱝᱥᱠᱨᱤᱛᱤ ᱢᱚᱱᱛᱨᱟᱞᱚᱭ ᱵᱷᱟᱨᱚᱛ ᱥᱚᱨᱠᱟᱨ ᱱᱟᱣᱟ ᱫᱤᱞᱞᱤ ᱨᱮ ᱟᱹᱰᱤ ᱨᱟᱹᱥᱠᱟᱹ ᱥᱟᱞᱟᱜ ᱮ ᱢᱟᱱᱟᱣ ᱯᱟᱞᱟᱣ ᱠᱮᱜᱼᱟ ᱱᱚᱣᱟ ᱟᱵᱚᱣᱟᱜ ᱚᱞᱪᱤᱠᱤ ᱜᱩᱨᱩ ᱜᱚᱢᱠᱮ ᱥᱤᱨᱡᱚᱱ ᱚᱞᱪᱤᱠᱤ 100 ᱥᱮᱨᱢᱟ ᱯᱩᱨᱟᱹᱣ ᱞᱮᱥᱟᱲᱦᱮᱫ ᱛᱮ᱾ ᱟᱨ ᱴᱷᱤᱠ ᱛᱮᱦᱮᱧ ᱚᱱᱟ ᱨᱮᱜᱮ ᱟᱛᱨᱟ ᱠᱟᱹᱢᱤ ᱛᱟᱦᱮᱸ ᱠᱟᱱᱟ, ᱡᱟᱦᱟᱸ ᱫᱚ ᱡᱟᱦᱟᱸᱭ ᱟᱣᱟᱨᱰᱤᱥ ᱠᱚ ᱱᱟᱣᱟ ᱫᱤᱞᱞᱤ ᱛᱮ ᱵᱟᱝ ᱠᱚ ᱥᱮᱴᱮᱨ ᱫᱟᱲᱮᱭᱟᱜ ᱛᱟᱦᱮᱸᱫ, ᱩᱱᱠᱩᱣᱟᱜ ᱦᱩᱰᱤᱧ ᱢᱟᱪᱷᱟ ᱠᱟᱹᱢᱤ ᱦᱚᱨᱟ ᱜᱮ ᱛᱮᱦᱮᱧ ᱱᱚᱣᱟ ᱫᱷᱟᱲ ᱫᱤᱥᱚᱢ ᱢᱟᱹᱡᱷᱤ ᱯᱟᱨᱜᱟᱱᱟ ᱢᱚᱦᱚᱞ ᱨᱮ ᱦᱩᱭ ᱥᱟᱹᱛ ᱮᱱᱟ᱾ ᱚᱱᱠᱟ ᱞᱮᱠᱟᱛᱮ ᱛᱮᱦᱮᱧ ᱱᱚᱣᱟ ᱟᱹᱰᱤ ᱨᱟᱹᱥᱠᱟᱹ ᱥᱟᱞᱟᱜ ᱜᱮ ᱦᱩᱭᱱᱟ᱾ ᱟᱫᱚ ᱢᱟ ᱮᱱᱠᱷᱟᱱ ᱥᱟᱱᱟᱢ ᱫᱮᱥ ᱫᱤᱥᱚᱢ ᱨᱮᱱ ᱡᱟᱦᱟᱸ ᱵᱚᱱ ᱧᱮᱞᱮᱜᱼᱟ, ᱛᱮᱦᱮᱧ ᱫᱚ ᱡᱟᱦᱟᱸ ᱟᱵᱚᱣᱟᱜ ᱠᱩᱠᱢᱩ ᱜᱩᱨᱩ ᱜᱚᱢᱠᱮ ᱛᱤᱠᱤᱱᱟᱜ ᱡᱚᱥ ᱡᱟᱦᱟᱸ ᱠᱟᱱᱟ, ᱡᱚᱥ ᱚᱞᱪᱤᱠᱤ 100 ᱥᱮᱨᱢᱟ ᱞᱮᱠᱟᱛᱮ ᱟᱹᱰᱤ ᱞᱟᱥᱟᱲᱦᱮᱫ ᱛᱮᱜᱮ ᱥᱟᱨ ᱥᱟᱹᱜᱩᱱ ᱟᱠᱟᱱᱟ᱾ ᱟᱨ ᱱᱤᱛᱚᱜ ᱫᱚ ᱟᱵᱚᱣᱟᱜ ᱠᱟᱹᱢᱤ ᱨᱮᱭᱟᱜ ᱞᱟᱹᱠᱛᱤ ᱢᱮᱱᱟᱜᱼᱟ, ᱥᱟᱱᱟᱢ ᱯᱟᱹᱴᱷᱩᱣᱟᱹ ᱠᱚᱴᱷᱮᱱ ᱱᱮᱦᱚᱨ ᱢᱮᱱᱟᱜᱼᱟ ᱡᱮ ᱟᱹᱰᱤ ᱩᱥᱟᱹᱨᱟ ᱛᱮᱦᱮᱧ ᱫᱚ ᱟᱵᱚᱣᱟᱜ ᱡᱟᱱᱟᱢ ᱯᱟᱹᱨᱥᱤ ᱚᱞᱪᱤᱠᱤ ᱟᱠᱷᱚᱨ ᱛᱮ ᱠᱟᱛᱮ ᱫᱮᱞᱟ ᱵᱚᱱ ᱢᱟᱲᱟᱝ ᱥᱮᱫ ᱟᱵᱚᱣᱟᱜ ᱢᱟᱨᱟᱝ ᱢᱟᱨᱟᱝ ᱡᱟᱦᱟᱸ ᱦᱩᱫᱟᱹ ᱢᱮᱱᱟᱜᱼᱟ, ᱚᱱᱟ ᱠᱚᱵᱚ ᱦᱟᱢᱮᱴᱟ᱾ ᱢᱟ ᱮᱱᱠᱷᱟᱱ ᱥᱟᱱᱟᱢ ᱠᱚ ᱛᱮᱦᱮᱧ ᱨᱮᱭᱟᱜ ᱠᱟᱛᱷᱟ ᱫᱚ ᱱᱚᱰᱮ ᱜᱮ ᱥᱟᱨᱦᱟᱣ ᱡᱚᱦᱟᱨ᱾